ᱪᱟᱥᱲᱟ ᱜᱷᱟᱴ ᱯᱟᱨᱜᱟᱱᱟ ᱞᱮᱠᱟᱛᱮ ᱟᱯᱮ ᱢᱟᱹᱡᱷᱤ ᱠᱚ ᱡᱚᱛᱚᱱᱟᱜ ᱠᱚ ᱟᱹᱵᱤᱱ ᱠᱚ ᱦᱮᱸ ᱢᱟᱱᱟᱣ ᱠᱮᱫ ᱵᱤᱱᱟ, ᱮᱱᱠᱷᱟᱱ ᱟᱹᱵᱤᱱ ᱥᱟᱥᱲᱟ ᱜᱷᱟᱴ ᱚᱠᱟ ᱞᱮᱠᱟ ᱵᱤᱱ ᱛᱩᱞᱟᱹᱣᱟ ᱟᱨ ᱥᱟᱥᱲᱟ ᱜᱷᱟᱴ ᱤᱫᱤ ᱠᱟᱛᱮ ᱟᱹᱵᱤᱱᱟᱜ ᱢᱚᱱᱚᱛ ᱵᱤᱱ ᱮᱢᱟ, ᱟᱹᱵᱤᱱᱟᱜ ᱠᱟᱛᱷᱟ ᱵᱤᱱ ᱫᱚᱦᱚᱭ ᱛᱟᱹᱵᱤᱱᱟ᱾ ᱛᱚᱵᱮ ᱛᱮᱦᱮᱧ ᱡᱟᱦᱟᱸ ᱱᱚᱣᱟ ᱟᱵᱚ ᱥᱟᱥᱲᱟ ᱜᱷᱟᱴ, ᱡᱟᱦᱟᱸ ᱥᱟᱛᱱᱟᱭᱠᱟ ᱥᱟᱥᱲᱟ ᱜᱷᱟᱴ, ᱟᱛᱳ ᱯᱩᱱᱟᱹᱭ ᱜᱷᱟᱴ ᱢᱟ ᱮᱠᱞᱟ ᱛᱮᱢᱟ ᱵᱟᱝ ᱪᱟᱞᱟᱜᱼᱟ᱾ ᱱᱚᱣᱟ ᱟᱱᱰᱟᱨ ᱨᱮ ᱡᱟᱦᱟᱸ ᱠᱚ ᱛᱟᱦᱮᱱ ᱠᱟᱱᱟ ᱢᱟᱹᱡᱷᱤ ᱵᱟᱵᱟ ᱠᱚ ᱟᱨ ᱯᱟᱨᱟᱱᱤᱠ ᱵᱟᱵᱟ ᱠᱚ, ᱥᱟᱶᱛᱮ ᱱᱚᱣᱟ ᱜᱷᱟᱴ ᱨᱤᱱᱤᱡ ᱡᱟᱦᱟᱸ ᱯᱟᱨᱜᱟᱱᱟ ᱜᱚᱢᱠᱮ ᱛᱤᱠᱤᱱ, ᱱᱩᱠᱩ ᱠᱚᱣᱟᱜ ᱡᱟᱦᱟᱸ ᱥᱟᱡᱮᱥᱚᱱ ᱠᱚ ᱮᱢᱟ, ᱟᱹᱞᱤᱧ ᱫᱚ ᱚᱱᱟ ᱜᱮᱞᱤᱧ ᱦᱚᱸᱭᱟ᱾ ᱟᱨ ᱟᱠᱚ ᱚᱠᱟ ᱞᱮᱠᱟ ᱢᱚᱱᱚᱛ ᱠᱚ ᱮᱢᱟ ᱡᱮ ᱱᱚᱝᱠᱟ ᱱᱚᱣᱟ ᱫᱚ ᱠᱟᱹᱢᱤ ᱦᱩᱭᱩᱜᱼᱟ, ᱟᱹᱞᱤᱧ ᱚᱱᱠᱟ ᱜᱮᱞᱤᱧ ᱠᱟᱹᱢᱤᱭᱟ ᱢᱮᱱᱛᱮ ᱛᱮᱦᱮᱧ ᱞᱤᱧ ᱞᱟᱹᱭ ᱥᱚᱫᱚᱨ᱾ ᱟᱹᱰᱤ ᱱᱟᱯᱟᱭ ᱠᱟᱛᱷᱟ᱾ ᱟᱹᱰᱤ ᱟᱹᱰᱤ ᱥᱟᱨᱦᱟᱣ᱾ ᱡᱟᱹᱛᱤ ᱨᱮᱭᱟᱜ, ᱫᱷᱚᱨᱚᱢ ᱨᱮᱭᱟᱜ ᱟᱨ ᱥᱟᱶᱛᱟ ᱨᱮᱭᱟᱜ ᱠᱟᱹᱢᱤ ᱛᱮᱦᱮᱧ ᱢᱟ ᱵᱟᱝ, ᱟᱹᱰᱤ ᱫᱤᱱ ᱠᱷᱚᱱ ᱜᱮᱞᱤᱧ ᱠᱟᱹᱢᱤ ᱠᱟᱱ ᱜᱮᱭᱟ ᱟᱨ ᱞᱤᱧ ᱠᱟᱹᱢᱤ ᱜᱮᱭᱟ᱾ ᱡᱟᱦᱟᱸ ᱞᱮᱠᱟᱱ ᱟᱱᱟᱴ ᱦᱤᱡᱩᱜ ᱨᱮᱦᱚᱸ ᱜᱮ ᱥᱟᱶᱛᱟ ᱨᱮᱭᱟᱜ ᱡᱟᱦᱟᱸ ᱛᱤᱱᱟᱹᱜ ᱩᱪᱤᱛ ᱡᱟᱦᱟᱸ ᱠᱟᱛᱷᱟ ᱟᱨ ᱵᱟᱝ ᱫᱷᱚᱨᱚᱢ ᱨᱮᱭᱟᱜ ᱡᱟᱦᱟᱸ ᱛᱤᱱᱟᱹᱜ ᱩᱪᱤᱛ ᱟᱵᱚ ᱡᱟᱦᱟᱸ ᱞᱮᱠᱟ ᱫᱷᱚᱨᱚᱢ ᱨᱮᱭᱟᱜ ᱛᱟᱵᱚᱱ ᱦᱚᱨ ᱰᱟᱦᱟᱨ ᱢᱮᱱᱟᱜᱼᱟ, ᱚᱱᱟ ᱰᱟᱦᱟᱨ ᱫᱚ ᱞᱤᱧ ᱠᱟᱹᱢᱤᱭᱟ ᱟᱨ ᱞᱤᱧ ᱦᱚᱲ ᱦᱚᱸᱞᱤᱧ ᱠᱟᱹᱢᱤᱭᱟ᱾ ᱟᱹᱞᱤᱧ ᱱᱤᱱᱟᱹᱜ ᱠᱟᱛᱷᱟ ᱞᱤᱧ ᱢᱮᱱ ᱫᱚᱦᱚ ᱠᱟᱜ ᱠᱟᱱᱟ, ᱜᱷᱟᱴ ᱯᱟᱨᱜᱟᱱᱟ ᱨᱮᱱᱟᱜ ᱡᱚᱠᱷᱚᱱ ᱫᱟᱭᱤᱛᱛᱚ ᱫᱟᱭᱵᱷᱟᱨ ᱵᱤᱱ ᱤᱫᱤ ᱠᱮᱜᱼᱟ, ᱟᱹᱵᱤᱱ ᱱᱤᱛᱚᱜ ᱱᱚᱣᱟ ᱜᱷᱟᱴ ᱨᱮ ᱚᱠᱟ ᱞᱮᱠᱟ ᱟᱵᱚ ᱠᱷᱮᱨᱣᱟᱲᱟᱜ ᱱᱤᱨᱲᱟᱹ ᱱᱤᱨᱟᱹᱭ ᱫᱚᱦᱚ ᱨᱮᱱ ᱟᱹᱵᱤᱱ ᱫᱟᱭᱤᱛᱛᱚ ᱵᱤᱱ ᱤᱫᱤ ᱠᱮᱜᱼᱟ, ᱟᱹᱵᱤᱱ ᱡᱟᱦᱟᱸ ᱡᱮ ᱱᱟᱦᱟᱜ ᱮᱴᱟᱜ ᱡᱟᱹᱛ ᱠᱚ ᱵᱟᱯᱞᱟ ᱠᱟᱛᱮ ᱦᱚᱸ ᱜᱷᱟᱴ ᱛᱮᱠᱚ ᱟᱹᱜᱩᱭᱮᱫᱼᱟ ᱡᱟᱝ ᱵᱟᱦᱟ, ᱚᱱᱟ ᱮᱴᱟᱜ ᱡᱟᱹᱛ ᱠᱚᱣᱟᱜ ᱡᱟᱝ ᱵᱟᱦᱟ ᱡᱮᱢᱚᱱ ᱱᱚᱣᱟ ᱜᱷᱟᱴ ᱛᱮ ᱟᱞᱚ ᱦᱤᱡᱩᱜ᱾ ᱮᱴᱟᱜ ᱡᱟᱹᱛ ᱠᱚ ᱡᱟᱦᱟᱸ ᱠᱚ ᱵᱟᱯᱞᱟᱜ ᱠᱟᱱ ᱛᱟᱵᱚᱱᱟ, ᱡᱟᱦᱟᱸ ᱯᱮ ᱵᱟᱯᱞᱟᱭᱮᱫ ᱠᱚᱣᱟ ᱵᱟ ᱡᱟᱦᱟᱸ ᱠᱚ ᱵᱟᱯᱞᱟ ᱟᱠᱟᱱᱟ, ᱩᱱᱠᱩᱣᱟᱜ ᱡᱟᱝ ᱵᱟᱦᱟ ᱱᱚᱰᱮ ᱟᱞᱚ ᱦᱤᱡᱩᱜ᱾ ᱮᱴᱟᱜ ᱡᱟᱹᱛ ᱠᱚ ᱡᱟᱦᱟᱸ ᱠᱚ ᱵᱟᱯᱞᱟ ᱟᱠᱟᱫ ᱠᱚ ᱛᱟᱵᱚᱱᱟ, ᱩᱱᱠᱩᱣᱟᱜ ᱵᱷᱟᱸᱰᱟᱱ ᱵᱟᱝ ᱦᱩᱭᱩᱜᱼᱟ, ᱩᱱᱠᱩᱣᱟᱜ ᱛᱮᱞ ᱵᱷᱟᱸᱰᱟᱱ ᱵᱟᱝ ᱦᱩᱭᱩᱜᱼᱟ᱾ ᱩᱱᱠᱩ ᱛᱚᱯᱟ ᱠᱮᱫ ᱠᱚᱣᱟ ᱠᱚ, ᱨᱟᱯᱟᱜ ᱠᱮᱫ ᱠᱚᱣᱟ ᱠᱚ, ᱤᱱᱟᱹ ᱨᱮᱜᱮ ᱢᱩᱪᱟᱹᱫ ᱮᱱᱟ᱾ ᱟᱹᱞᱤᱧ ᱫᱚ ᱚᱱᱟᱞᱤᱧ ᱢᱮᱱᱟ, ᱡᱮᱢᱚᱱ ᱟᱵᱚᱣᱟᱜ ᱥᱚᱢᱟᱡᱽ ᱨᱮᱱᱟᱜ ᱱᱤᱨᱚᱲ ᱛᱮᱫ ᱟᱹᱵᱤᱱ ᱵᱤᱱ ᱵᱟᱧᱪᱟᱣ ᱫᱚᱦᱚᱭᱟ᱾ ᱟᱨ ᱡᱟᱦᱟᱱᱟᱜ ᱦᱟᱱᱟᱥ ᱮᱢᱟᱱ ᱛᱮᱢᱟᱱ ᱪᱮᱛᱟᱱ ᱞᱟᱛᱟᱨ ᱛᱟᱦᱮᱱ ᱠᱟᱱᱟ, ᱚᱱᱟ ᱦᱟᱱᱟᱥ ᱵᱟᱰᱟᱭ ᱠᱟᱛᱮ ᱟᱹᱵᱤᱱ ᱩᱱᱠᱩ ᱵᱤᱱ ᱟᱬᱜᱚ ᱠᱚᱣᱟ᱾ ᱚᱱᱟ ᱢᱟᱱᱟᱣ ᱵᱟᱛᱟᱣ ᱠᱟᱛᱮ ᱵᱤᱱ ᱛᱟᱦᱮᱱᱟ, ᱚᱱᱟ ᱢᱟᱱᱟᱣ ᱵᱟᱛᱟᱣ ᱠᱟᱛᱮ ᱵᱤᱱ ᱪᱟᱞᱟᱜ ᱛᱟᱵᱚᱱᱟ᱾ ᱜᱷᱟᱴ ᱡᱮᱢᱚᱱ ᱟᱹᱞᱤᱧᱟᱜ ᱵᱟᱝ ᱠᱟᱱᱟ, ᱟᱵᱚ ᱫᱤᱥᱚᱢ ᱦᱚᱲᱟᱜ, ᱥᱚᱢᱟᱡᱽ ᱦᱚᱲᱟᱜ ᱜᱷᱟᱴ ᱠᱟᱱᱟ᱾ ᱟᱹᱞᱤᱧᱟᱜ ᱵᱟᱝ ᱠᱟᱱᱟ, ᱟᱹᱵᱤᱱᱟᱜ ᱵᱟᱝ ᱠᱟᱱᱟ, ᱱᱚᱣᱟ ᱫᱚ ᱫᱤᱥᱚᱢ ᱦᱚᱲᱟᱜ ᱠᱟᱱᱟ, ᱥᱚᱢᱟᱡᱽ ᱦᱚᱲᱟᱜ ᱜᱷᱟᱴ ᱠᱟᱱ ᱛᱟᱵᱚᱱᱟ᱾ ᱚᱱᱟ ᱱᱤᱨᱚᱲ ᱪᱮᱫ ᱞᱮᱠᱟ ᱵᱚᱱ ᱫᱚᱦᱚᱭ ᱛᱟᱵᱚᱱᱟ, ᱱᱟᱯᱟᱭ ᱪᱮᱫ ᱞᱮᱠᱟ ᱛᱮᱵᱚᱱ ᱫᱚᱦᱚᱭᱟ, ᱡᱟᱦᱟᱱᱟᱜ ᱵᱟᱹᱲᱤᱡ ᱦᱟᱱᱟᱥ ᱛᱮᱠᱚ ᱦᱮᱡ ᱟᱠᱟᱱᱟ, ᱩᱱᱠᱩ ᱪᱮᱫ ᱞᱮᱠᱟ ᱛᱮᱵᱚᱱ ᱵᱮᱥ ᱠᱚᱣᱟ, ᱩᱱᱠᱩ ᱫᱚ ᱞᱟᱛᱟᱨ ᱥᱮᱫ ᱨᱮ ᱫᱚᱦᱚ ᱠᱟᱛᱮ ᱩᱱᱠᱩ ᱵᱮᱥ ᱦᱟᱱᱟᱥ ᱠᱚᱣᱟᱜ ᱵᱟᱦᱟ ᱢᱟᱞᱟ, ᱩᱱᱠᱩᱣᱟᱜ ᱵᱚᱦᱮᱞ ᱛᱮ ᱡᱮᱢᱚᱱ ᱚᱜᱚᱢ ᱫᱚᱨᱭᱟ ᱛᱮᱠᱚ ᱥᱮᱴᱮᱨ ᱢᱟ ᱱᱟᱯᱟᱭ ᱛᱮ, ᱩᱱᱠᱩ ᱦᱚᱸ ᱚᱱᱠᱟ ᱯᱮ ᱟᱬᱜᱚ ᱠᱚ ᱛᱟᱵᱚᱱᱟ᱾ ᱟᱹᱞᱤᱧ ᱫᱚ ᱥᱟᱨᱱᱟ ᱫᱷᱚᱨᱚᱢ ᱦᱚᱲ ᱠᱟᱱᱟᱞᱤᱧ, ᱟᱨ ᱥᱟᱨᱱᱟ ᱫᱷᱚᱨᱚᱢ ᱦᱚᱲ ᱠᱚ ᱱᱩᱭ ᱫᱚ ᱱᱟᱦᱟᱜ ᱩᱛᱛᱚᱨ ᱯᱟᱦᱴᱟ ᱱᱟᱠᱷᱟ ᱨᱤᱱᱤᱡ ᱪᱮᱫ ᱞᱮᱠᱟ ᱵᱚᱱ ᱜᱷᱟᱴ ᱯᱟᱨᱜᱟᱱᱟ ᱱᱟᱦᱟᱜ ᱵᱟᱪᱷᱱᱟᱣ ᱮᱱᱟ᱾ ᱜᱚᱡ ᱜᱩᱨᱮᱱ ᱛᱟᱭᱚᱢ ᱡᱟᱝ ᱵᱟᱦᱟ ᱪᱮᱫ ᱞᱮᱠᱟ ᱵᱚᱱ ᱡᱚᱵᱮᱭᱟ, ᱟᱨ ᱡᱟᱝ ᱵᱟᱦᱟ ᱡᱚᱵᱮ ᱨᱮᱫᱚ, ᱡᱚᱵᱮᱭᱟᱜ ᱫᱚ ᱱᱤᱦᱟᱹᱛᱤ ᱫᱚᱨᱠᱟᱨ ᱠᱟᱱᱟ᱾ ᱛᱤᱱᱟᱹᱜ ᱟᱹᱞᱤᱧᱟᱜ ᱵᱟᱲᱟᱭ ᱛᱮᱫᱚ ᱞᱤᱧ ᱵᱟᱲᱟᱭ ᱟᱠᱟᱫᱼᱟ ᱡᱮ ᱟᱵᱚ ᱠᱷᱮᱨᱣᱟᱲ ᱠᱚᱫᱚ ᱢᱤᱫᱴᱟᱝ ᱜᱷᱟᱴ ᱨᱮᱜᱮ ᱵᱚᱱ ᱛᱩᱯᱩᱱᱟ ᱟᱨ ᱚᱱᱟ ᱢᱤᱫᱴᱟᱝ ᱜᱷᱟᱴ ᱨᱮᱜᱮ ᱵᱚᱱ ᱟᱵᱚ ᱫᱚᱵᱚᱱ ᱯᱚᱨᱟᱪᱤᱛᱚᱜᱼᱟ ᱢᱮᱱᱛᱮ ᱵᱚᱱ ᱵᱟᱲᱟᱭᱟ᱾ ᱚᱱᱟ ᱞᱮᱠᱟᱛᱮ ᱟᱵᱚ ᱮᱴᱟᱜ ᱡᱟᱹᱛᱤ ᱟᱱᱟᱱᱤᱭᱟᱹ ᱠᱚ ᱟᱨ ᱵᱟᱝ ᱟᱵᱚ ᱡᱟᱹᱛᱤ ᱫᱷᱚᱨᱚᱢ ᱠᱚ ᱫᱚᱱ ᱯᱟᱨᱚᱢ ᱠᱟᱛᱮ ᱮᱴᱟᱜ ᱥᱮᱱ ᱠᱚ ᱯᱟᱨᱚᱢ ᱟᱠᱟᱱ ᱠᱚ, ᱩᱱᱠᱩ ᱞᱮᱠᱟᱱ ᱠᱚᱫᱚ ᱟᱵᱚ ᱱᱚᱣᱟ ᱜᱷᱟᱴ ᱨᱮᱫᱚ ᱵᱟᱵᱚᱱ ᱡᱚᱵᱮ ᱦᱚᱪᱚ ᱟᱠᱚᱣᱟ ᱡᱟᱝ ᱵᱟᱦᱟ ᱫᱚ᱾ ᱟᱨ ᱚᱱᱟ ᱞᱮᱠᱟᱛᱮ ᱟᱵᱚ ᱡᱟᱦᱟᱸ ᱛᱤᱱᱟᱹᱜ ᱵᱚᱱ ᱛᱟᱦᱮᱱ ᱠᱟᱱ ᱯᱚᱫᱽ ᱠᱚᱨᱮ, ᱡᱮᱢᱚᱱ ᱱᱚᱣᱟ ᱫᱚᱵᱚᱱ ᱵᱟᱧᱪᱟᱣ ᱫᱚᱦᱚᱭ ᱢᱟ, ᱮᱱᱠᱷᱟᱱ ᱟᱵᱚᱣᱟᱜ ᱠᱷᱮᱨᱣᱟᱲ ᱫᱷᱚᱨᱚᱢ ᱟᱨ ᱱᱚᱣᱟ ᱥᱟᱨᱱᱟ ᱫᱷᱚᱨᱚᱢ ᱦᱚᱸ ᱛᱟᱵᱚᱱ ᱵᱟᱧᱪᱟᱣ ᱛᱟᱦᱮᱱᱟ ᱢᱮᱱᱛᱮ ᱟᱹᱞᱤᱧ ᱜᱟᱹᱦᱤᱨ ᱛᱮ ᱯᱟᱹᱛᱭᱟᱹᱣ ᱢᱮᱱᱟᱜᱼᱟ᱾ ᱟᱹᱰᱤ ᱟᱹᱰᱤ ᱥᱟᱨᱦᱟᱣ, ᱟᱹᱰᱤ ᱟᱹᱰᱤ ᱥᱟᱨᱦᱟᱣ᱾ ᱱᱤᱭᱟᱹ ᱛᱟᱭᱚᱢ ᱫᱚᱠᱠᱷᱤᱱ ᱱᱟᱠᱷᱟ ᱨᱮᱱ ᱠᱤᱱ ᱞᱟᱹᱭ ᱟᱸᱡᱚᱢ ᱟᱵᱚᱱᱟ᱾ ᱡᱚᱦᱟᱨ᱾ ᱟᱹᱞᱤᱧ ᱫᱚᱠᱠᱷᱤᱱ ᱱᱟᱠᱷᱟ ᱯᱟᱨᱜᱟᱱᱟ ᱦᱤᱥᱟᱹᱵ ᱛᱮ, ᱜᱷᱟᱴ ᱯᱟᱨᱜᱟᱱᱟ ᱦᱤᱥᱟᱹᱵ ᱛᱮ ᱛᱮᱦᱮᱧ ᱥᱟᱥᱲᱟ ᱜᱷᱟᱴ ᱨᱮ ᱥᱮᱴᱮᱨ ᱠᱟᱛᱮ ᱠᱚ ᱵᱟᱪᱷᱱᱟᱣ ᱟᱠᱟᱫ ᱞᱤᱧᱟ᱾ ᱟᱨ ᱡᱟᱦᱟᱸ ᱛᱤᱱᱟᱹᱜ ᱜᱮ ᱛᱩᱯᱩᱱᱟᱹᱭ ᱜᱷᱟᱴ ᱨᱮ ᱠᱟᱢᱠᱟᱡᱽ ᱟᱺᱜᱤᱵᱷᱟᱨ ᱠᱚ ᱜᱚᱜ ᱟᱹᱞᱤᱧᱟ, ᱚᱱᱟ ᱟᱹᱞᱤᱧ ᱞᱤᱧ ᱥᱟᱢᱵᱲᱟᱣᱟ ᱢᱮᱱᱛᱮ ᱞᱤᱧ ᱟᱥᱟᱭᱮᱫᱼᱟ᱾ ᱟᱨ ᱦᱟᱯᱮᱱ ᱫᱤᱱ ᱨᱮ ᱜᱟᱱᱚᱜ ᱵᱟᱝ ᱜᱟᱱᱚᱜ ᱦᱚᱲ ᱠᱚᱞᱤᱧ ᱥᱩᱫᱷᱨᱟᱹᱣ ᱤᱫᱤ ᱠᱚᱣᱟ ᱢᱮᱱᱛᱮ, ᱚᱱᱟ ᱦᱚᱸ ᱟᱹᱞᱤᱧ ᱟᱹᱰᱤ ᱡᱳᱨᱥᱳᱨ ᱞᱤᱧ ᱠᱩᱨᱩᱢᱩᱴᱩᱭᱟ᱾ ᱟᱨ ᱱᱚᱜᱼᱚᱭ ᱮᱢᱟᱱ ᱡᱟᱹᱛ ᱠᱚᱠᱚ ᱵᱟᱯᱞᱟ ᱟᱠᱟᱱ, ᱵᱟᱝ ᱠᱚ ᱜᱚᱡ ᱵᱩᱨᱩᱜ ᱠᱟᱱ, ᱩᱱᱠᱩ ᱱᱚᱣᱟ ᱥᱟᱥᱲᱟ ᱜᱷᱟᱴ ᱨᱮ ᱡᱟᱝ ᱵᱟᱦᱟ ᱛᱩᱯᱩ ᱞᱟᱜᱟᱱ ᱫᱟᱣ ᱵᱟᱹᱞᱤᱧ ᱟᱲᱟᱜ ᱠᱚᱣᱟ ᱢᱮᱱᱛᱮ ᱞᱤᱧ ᱢᱮᱱᱮᱫᱼᱟ᱾ ᱟᱨ ᱡᱚᱛᱚ ᱦᱚᱲ ᱥᱟᱱᱟᱢ ᱠᱚᱜᱮ ᱵᱮᱥ ᱨᱮᱠᱚ ᱛᱟᱦᱮᱱ ᱢᱟ, ᱤᱱᱟᱹ ᱜᱮᱞᱤᱧ ᱟᱥᱚᱜ ᱠᱟᱱᱟ᱾ ᱥᱮᱬᱟ ᱥᱮᱬᱟ ᱦᱚᱲ ᱠᱚᱠᱚ ᱨᱚᱲ ᱟᱠᱟᱫᱼᱟ ᱡᱮ ᱫᱤᱥᱚᱢ ᱢᱟ ᱞᱮᱞᱮᱸᱜᱮᱫ, ᱱᱚᱣᱟ ᱫᱤᱥᱚᱢ ᱛᱟᱞᱟᱨᱮ ᱡᱟᱱᱟᱢ ᱟᱠᱟᱱᱟ ᱵᱚᱱ ᱡᱚᱛᱚ ᱠᱚᱜᱮ᱾ ᱡᱟᱹᱛᱤ ᱢᱮᱱᱟᱜ ᱛᱟᱵᱚᱱ, ᱫᱷᱚᱨᱚᱢ ᱢᱮᱱᱟᱜ ᱛᱟᱵᱚᱱ, ᱡᱟᱹᱛᱤ ᱫᱷᱚᱨᱚᱢ ᱢᱮᱱᱟᱜ ᱡᱚᱛᱚ ᱠᱚᱜᱮ᱾ ᱡᱟᱹᱛᱤ ᱵᱟᱵᱚᱱ ᱵᱚᱰᱮ, ᱫᱷᱚᱨᱚᱢ ᱵᱟᱵᱚᱱ ᱵᱩᱰᱟᱹᱣ, ᱡᱟᱹᱛᱤ ᱫᱷᱚᱨᱚᱢ ᱵᱩᱰᱟᱹᱣ ᱦᱚᱨ ᱫᱚᱭ ᱩᱱᱤ᱾ ᱢᱮᱱᱠᱷᱟᱱ ᱱᱚᱣᱟ ᱨᱮᱭᱟᱜ ᱠᱟᱛᱷᱟ ᱨᱮᱭᱟᱜ ᱜᱟᱹᱦᱤᱨ ᱟᱨ ᱵᱟᱝ ᱜᱟᱱᱛᱷᱟᱨ ᱱᱚᱣᱟ ᱨᱮᱭᱟᱜ ᱥᱩᱡᱩᱛ ᱫᱚᱵᱚᱱ ᱧᱟᱢ ᱫᱟᱲᱮᱭᱟᱜᱼᱟ ᱚᱠᱟᱨᱮ? ᱚᱠᱟᱨᱮᱵᱚᱱ ᱵᱟᱪᱷᱟᱜᱼᱟ? ᱜᱷᱟᱴ ᱨᱮ᱾ ᱡᱚᱠᱷᱚᱱ ᱟᱵᱚ ᱡᱟᱝ ᱵᱟᱦᱟ ᱵᱚᱱ ᱛᱩᱯᱩᱭᱟ, ᱩᱱ ᱡᱚᱦᱚᱜ ᱵᱚᱱ ᱪᱤᱯᱤᱱᱦᱟᱹᱜᱼᱟ ᱚᱠᱚᱭ ᱫᱚ ᱦᱚᱨ ᱫᱚᱭ ᱤᱬᱤᱡ ᱟᱠᱟᱫ ᱢᱮᱱᱛᱮ᱾ ᱚᱱᱟ ᱠᱷᱟᱹᱛᱤᱨ ᱱᱚᱣᱟ ᱯᱚᱫᱽ ᱨᱮ ᱟᱨ ᱵᱟᱝ ᱱᱚᱣᱟ ᱜᱷᱟᱴ ᱨᱮᱭᱟᱜ ᱢᱚᱦᱚᱛ ᱫᱚ ᱟᱹᱰᱤ ᱱᱟᱯᱟᱭ ᱛᱮᱜᱮ ᱡᱚᱛᱚ ᱦᱚᱲ ᱜᱮᱵᱚᱱ ᱡᱮᱢᱚᱱ ᱵᱚᱱ ᱫᱚᱦᱚᱭᱟ, ᱵᱟᱧᱪᱟᱣ ᱫᱚᱦᱚᱭᱟᱵᱚᱱ, ᱚᱱᱟᱜᱮ ᱟᱹᱞᱤᱧᱟᱜ ᱱᱮᱦᱚᱨ ᱫᱚ᱾ ᱢᱩᱪᱟᱹᱫ ᱠᱮᱫ ᱞᱤᱧ, ᱡᱚᱦᱟᱨ ᱜᱮ᱾ ᱛᱮᱦᱮᱧᱟᱜ ᱜᱟᱯᱟᱞᱢᱟᱨᱟᱣ ᱱᱟᱦᱟᱜ ᱥᱟᱥᱲᱟ ᱜᱷᱟᱴ ᱨᱮᱱᱟᱜ ᱜᱷᱟᱴ ᱯᱟᱨᱜᱟᱱᱟ ᱵᱟᱪᱷᱚᱱ, ᱩᱛᱛᱚᱨ ᱱᱟᱠᱷᱟ ᱨᱮᱱ ᱜᱷᱟᱴ ᱯᱟᱨᱜᱟᱱᱟ ᱛᱟᱹᱠᱤᱱ ᱵᱚᱸᱜᱟ ᱫᱤᱥᱚᱢ ᱱᱟᱠᱤᱱ, ᱫᱚᱠᱠᱷᱤᱱ ᱱᱟᱠᱷᱟ ᱨᱮᱱ ᱜᱷᱟᱴ ᱯᱟᱨᱜᱟᱱᱟ ᱛᱟᱹᱠᱤᱱ ᱫᱚ ᱰᱤᱜᱟᱹ ᱠᱤᱱ ᱤᱫᱤ ᱞᱮᱫ ᱛᱟᱦᱮᱸ ᱠᱟᱱᱟ᱾ ᱟᱫᱚ ᱱᱚᱣᱟ ᱥᱩᱨ ᱥᱩᱯᱩᱨ ᱨᱮᱱ ᱢᱟᱹᱡᱷᱤ, ᱱᱟᱭᱠᱮ, ᱯᱟᱨᱟᱱᱤᱠ, ᱯᱤᱲ ᱯᱟᱨᱜᱟᱱᱟ ᱟᱱᱛᱮ ᱜᱷᱟᱴ ᱯᱟᱨᱜᱟᱱᱟ ᱵᱮᱨᱮᱫ ᱦᱩᱭᱱᱟ, ᱵᱮᱱᱟᱣ ᱦᱩᱭᱱᱟ᱾ ᱟᱨ ᱛᱮᱦᱮᱧ ᱠᱷᱚᱱ ᱫᱚ ᱱᱩᱠᱩ ᱠᱚ ᱟᱺᱜᱤᱵᱷᱟᱨ ᱠᱚ ᱤᱫᱤᱭᱟ ᱢᱮᱱᱛᱮ ᱢᱩᱬᱩᱫ ᱛᱟᱞᱢᱟ ᱯᱟᱥᱴᱟ ᱥᱮᱫ ᱠᱷᱚᱱᱟᱜ ᱟᱹᱞᱤᱧ ᱩᱱᱠᱩ ᱞᱤᱧ ᱫᱟᱣ ᱞᱤᱧ ᱮᱢᱟᱫ ᱠᱚᱣᱟ᱾